ᱥᱟᱱᱟᱢ ᱠᱚᱜᱮ ᱥᱟᱹᱜᱩᱱ ᱪᱟᱣᱰᱤ ᱛᱮᱦᱮᱧ ᱫᱚ, ᱟᱨ ᱜᱟᱯᱟ ᱫᱚ ᱥᱟᱠᱨᱟᱛ᱾ ᱟᱨ ᱪᱤᱠᱟᱹᱭᱟᱢ? ᱜᱟᱥᱟ ᱜᱤᱛᱤᱞ ᱦᱩᱭᱩᱜ ᱠᱟᱱᱟ᱾ ᱦᱮᱸ, ᱜᱩᱨᱤᱡ ᱠᱮᱜᱼᱟᱢ? ᱜᱩᱨᱤᱡ ᱟᱹᱜᱩ ᱠᱮᱜᱼᱟᱹᱧ ᱛᱚ ᱦᱟᱸᱰᱮ ᱠᱷᱚᱱ᱾ ᱜᱩᱨᱤᱡ ᱠᱟᱛᱮ ᱱᱚᱜᱼᱚᱭ ᱱᱤᱛᱚᱜ ᱜᱟᱥᱟᱭᱮᱜᱼᱟ᱾ ᱚ, ᱟᱪᱪᱷᱟ, ᱟᱪᱪᱷᱟ᱾ ᱠᱷᱩᱵ ᱵᱷᱟᱜᱮ᱾ ᱠᱚᱜᱮ ᱥᱟᱹᱜᱩᱱ ᱪᱟᱣᱰᱤ᱾ ᱥᱟᱱᱟᱢ ᱜᱟᱛᱮ᱾ ᱦᱮᱞᱳ, ᱥᱟᱱᱟᱢ ᱠᱚᱜᱮ ᱡᱚᱦᱟᱨ᱾ ᱥᱟᱱᱛᱟᱲᱤ ᱵᱞᱚᱜᱟᱨ ᱥᱟᱨᱤᱠᱟ ᱯᱚᱠᱠᱷᱚ ᱠᱷᱚᱱᱟᱜ ᱥᱟᱱᱟᱢ ᱠᱚᱜᱮ ᱵᱷᱟᱜᱮ ᱛᱟᱦᱮᱱ ᱛᱟᱵᱚᱱ ᱯᱮ ᱟᱨ ᱥᱟᱹᱜᱩᱱ ᱪᱟᱣᱰᱤ᱾ ᱟᱨ ᱜᱟᱯᱟ ᱫᱚ ᱥᱟᱠᱨᱟᱛ᱾ ᱧᱮᱞ ᱢᱮ ᱱᱚᱣᱟ᱾ ᱦᱟᱯᱮ ᱥᱮ᱾ ᱟᱨ ᱥᱟᱱᱟᱢ ᱠᱚᱜᱮ ᱵᱷᱟᱞᱮ ᱛᱟᱦᱮᱱ ᱛᱟᱵᱚᱱ ᱯᱮ᱾ ᱟᱨ ᱛᱮᱦᱮᱧ ᱫᱚ ᱡᱚᱛᱚ ᱠᱤᱪᱷᱩ ᱥᱟᱯᱷᱟ ᱥᱟᱹᱯᱷᱤ ᱦᱩᱭᱩᱜ ᱠᱟᱱᱟ, ᱱᱟᱣᱟ ᱪᱩᱞᱦᱟᱹ ᱠᱚ ᱵᱟᱹᱭᱥᱟᱹᱣ ᱦᱩᱭᱩᱜ ᱠᱟᱱᱟ᱾ ᱟᱨ ᱱᱚᱛᱮ ᱡᱤᱱᱤᱥ ᱯᱟᱹᱛᱤ ᱠᱚ ᱡᱚᱛᱚ ᱥᱟᱯᱷᱟ ᱥᱟᱹᱯᱷᱤ ᱦᱩᱭᱩᱜ ᱠᱟᱱᱟ, ᱴᱩᱠᱩᱡ ᱠᱚ, ᱤᱭᱟᱹ ᱠᱚ᱾ ᱥᱟᱨᱟ ᱵᱚᱪᱷᱚᱨ ᱛᱚ ᱵᱟᱝ ᱥᱚᱢᱵᱷᱚᱵ ᱵᱟᱝ ᱠᱟᱱᱟ ᱥᱟᱯᱷᱟ ᱥᱟᱹᱯᱷᱤ, ᱵᱚᱪᱷᱚᱨ ᱨᱮ ᱢᱤᱫ ᱫᱷᱟᱣ ᱟᱨᱠᱤ᱾ ᱟᱨ ᱛᱮᱦᱮᱧ ᱫᱚ ᱱᱤᱛᱚᱜ ᱠᱷᱚᱱ ᱚᱱᱟ ᱦᱚᱛᱮ ᱯᱟᱨᱥᱚᱱᱟᱞ ᱚᱲᱟᱜ ᱨᱮᱜᱮ ᱴᱩᱠ ᱴᱟᱠ ᱵᱚᱠᱥ ᱠᱚ ᱪᱟᱹᱞᱩ ᱦᱩᱭᱩᱜ ᱞᱟᱹᱜᱤᱫ᱾ ᱟᱨ ᱱᱩᱭ ᱥᱮᱨᱮᱧ ᱫᱚᱢᱮ ᱟᱸᱡᱚᱢ ᱥᱟᱱᱟ ᱠᱟᱫᱮᱭᱟ, ᱵᱚᱠᱥ ᱯᱩᱨᱟᱹ ᱮᱠᱫᱚᱢ ᱥᱟᱯᱷᱟ ᱥᱟᱹᱯᱷᱤ ᱠᱟᱛᱮ ᱨᱮᱰᱤᱭᱮᱫᱼᱟ ᱱᱩᱭ ᱵᱚᱠᱥ ᱮ ᱪᱟᱹᱞᱩᱭ ᱞᱟᱹᱜᱤᱫ, ᱢᱚᱥᱛᱟᱱ ᱰᱮᱱᱥ ᱞᱟᱹᱜᱤᱫ ᱮ᱾ ᱥᱮ ᱪᱮᱫ? ᱠᱩᱢᱟᱹ, ᱰᱮᱱᱥ ᱟᱢ ᱛᱚ? ᱚᱸᱰᱮ ᱡᱚᱜ ᱥᱟᱯᱷᱟᱭᱮᱫᱼᱟ ᱯᱩᱨᱟᱹ ᱮᱠᱫᱚᱢ᱾ ᱦᱟᱯᱮ ᱦᱟᱸᱜ ᱪᱮᱫᱠᱟ ᱰᱮᱱᱥ ᱮ᱾ ᱡᱟᱭᱦᱳᱠ, ᱥᱟᱱᱟᱢ ᱠᱚᱜᱮ ᱯᱤᱴᱷᱟᱹ ᱯᱚᱨᱚᱵᱽ ᱨᱮ ᱵᱷᱟᱜᱮ ᱛᱟᱦᱮᱱ ᱛᱟᱵᱚᱱ ᱯᱮ ᱟᱨ ᱟᱹᱰᱤ ᱡᱳᱨ ᱮᱱᱡᱚᱭ ᱛᱟᱵᱚᱱ ᱯᱮ᱾ ᱵᱚᱪᱷᱚᱨ ᱨᱮ ᱢᱤᱫ ᱫᱷᱟᱣ ᱦᱤᱡᱩᱜ ᱜᱮᱭᱟ, ᱱᱚᱣᱟ ᱫᱚ ᱵᱤᱱᱟᱹ ᱨᱟᱹᱥᱠᱟᱹ ᱠᱟᱛᱮ ᱯᱟᱨᱚᱢᱟᱜ ᱫᱚ ᱵᱟᱝ ᱜᱟᱱᱚᱜᱼᱟ᱾ ᱚᱱᱟ ᱦᱚᱛᱮᱡ ᱛᱮ ᱡᱚᱛᱚᱴᱟ ᱥᱚᱢᱵᱷᱚᱵ ᱨᱟᱹᱥᱠᱟᱹᱭ ᱦᱩᱭᱩᱜ ᱞᱟᱹᱜᱤᱫ ᱵᱚᱠᱥ ᱠᱚ ᱨᱮᱰᱤ ᱦᱩᱭᱩᱜ ᱠᱟᱱᱟ᱾ ᱱᱚᱜᱼᱚᱭ ᱢᱚᱥᱛᱟᱱᱮ ᱨᱮᱰᱤᱭᱮᱜᱼᱟ ᱢᱤᱫᱴᱟᱝ᱾ ᱮ, ᱜᱮᱸᱫᱽᱨᱮᱡ ᱚᱲᱮᱡ, ᱜᱮᱸᱫᱽᱨᱮᱡ ᱚᱲᱮᱡ ᱛᱮ᱾ ᱥᱤᱢ ᱠᱚ ᱜᱚᱡᱮ ᱦᱩᱭᱩᱜᱼᱟ, ᱡᱚᱫ ᱥᱟᱯᱷᱟ ᱢᱮ ᱵᱷᱟᱜᱮ ᱴᱷᱤᱠ᱾ ᱮᱠᱫᱚᱢ ᱯᱩᱨᱟᱹ ᱡᱚᱫ ᱥᱟᱯᱷᱟᱭᱮᱜᱼᱟ ᱦᱚᱵᱚᱨ ᱦᱚᱵᱚᱨ ᱛᱮ᱾ ᱛᱚ, ᱱᱚᱜᱼᱚᱭ ᱱᱤᱛᱚᱜ ᱫᱟᱠᱟ ᱡᱚᱢ ᱦᱩᱭᱩᱜ ᱞᱟᱹᱜᱤᱫᱼᱟ᱾ ᱵᱟᱹᱵᱩ ᱫᱚ ᱫᱟᱠᱟ ᱡᱚᱢ ᱠᱮᱜᱼᱟᱭ᱾ ᱟᱨ ᱱᱤᱛᱚᱜ ᱟᱞᱮ ᱞᱮ ᱡᱚᱢ ᱞᱟᱹᱜᱤᱫ᱾ ᱱᱤᱛᱚᱜ ᱵᱟᱡᱟᱜ ᱠᱟᱱᱟ 4ᱴᱮ᱾ ᱛᱤᱱᱟᱹᱜ ᱠᱤᱪᱷᱩ ᱠᱟᱹᱢᱤ ᱠᱟᱹᱢᱤ ᱛᱮᱜᱮ 4ᱴᱮ ᱵᱟᱡᱟᱣ ᱜᱚᱫ ᱮᱱᱟ᱾ ᱟᱨ ᱛᱮᱦᱮᱧ ᱫᱚ ᱪᱟᱹᱢᱰᱤ ᱠᱟᱱᱟ, ᱚᱱᱟ ᱛᱮᱜᱮ ᱫᱮᱨᱤ ᱜᱚᱫ ᱱᱟ ᱠᱟᱹᱡ ᱫᱟᱠᱟ ᱡᱚᱢ᱾ ᱟᱨ ᱱᱚᱛᱮ ᱵᱟᱹᱵᱩᱣᱟᱜ ᱴᱨᱟᱠ ᱥᱩᱴ ᱱᱟᱣᱟᱱᱟᱜ ᱦᱟᱛᱟᱣ ᱠᱟᱜᱼᱟᱭ, ᱧᱮᱞ ᱠᱮᱫᱟᱭ᱾ ᱪᱮᱫ ᱮᱢ ᱡᱚᱢᱮᱜᱼᱟ? ᱛᱮᱦᱮᱧ ᱫᱚ ᱥᱟᱹᱜᱩᱱ ᱪᱟᱹᱣᱰᱤ ᱥᱟᱱᱟᱢ ᱠᱚᱜᱮ᱾ ᱟᱨ ᱛᱮᱦᱮᱧ ᱫᱚ ᱟᱹᱰᱤ ᱠᱤᱪᱷᱩ ᱟᱭᱴᱮᱢ ᱦᱩᱭ ᱠᱟᱱᱟ, ᱡᱮᱢᱚᱱ ᱱᱚᱜᱼᱚᱭ ᱛᱟᱨᱟᱝ ᱦᱟᱣ ᱨᱤᱫ, ᱛᱟᱨᱯᱚᱨᱮ ᱱᱚᱣᱟ ᱫᱚ ᱦᱩᱭᱩᱜ ᱠᱟᱱᱟ ᱦᱟᱹᱠᱩ ᱵᱷᱟᱡᱟ, ᱟᱨ ᱱᱚᱣᱟ ᱦᱩᱭᱩᱜ ᱠᱟᱱᱟ ᱤᱭᱟᱹ, ᱥᱤᱢ ᱡᱤᱞ᱾ ᱥᱤᱢ ᱡᱤᱞ᱾ ᱥᱤᱢ ᱡᱤᱞ᱾ ᱱᱚᱣᱟ ᱫᱚ ᱦᱩᱭᱩᱜ ᱠᱟᱱᱟ ᱠᱟᱴᱠᱚᱢ ᱨᱤᱫ, ᱱᱚᱣᱟ ᱫᱚ ᱦᱩᱭᱩᱜ ᱠᱟᱱᱟ ᱵᱮᱸᱜᱟᱲ ᱨᱟᱯᱟᱜ, ᱟᱨ ᱱᱚᱣᱟ ᱫᱚ ᱦᱩᱭᱩᱜ ᱠᱟᱱᱟ ᱥᱩᱠᱨᱤ ᱡᱤᱞ᱾ ᱥᱩᱠᱨᱤ ᱡᱤᱞ ᱵᱟᱠᱷᱟᱱ ᱪᱟᱹᱣᱰᱤ ᱵᱮᱠᱟᱨ᱾ ᱛᱚ ᱥᱩᱠᱨᱤ ᱡᱤᱞ ᱫᱚ ᱫᱚᱨᱠᱟᱨ, ᱛᱟᱭ ᱱᱚᱣᱟ ᱩᱱᱟᱹᱜ ᱠᱤᱪᱷᱩ ᱛᱮᱦᱮᱧ ᱡᱚᱢ ᱦᱩᱭᱩᱜ ᱠᱟᱱᱟ᱾ ᱟᱹᱭᱩᱵ ᱦᱚᱸ ᱡᱚᱢ ᱦᱩᱭᱩᱜᱼᱟ, ᱱᱤᱛᱚᱜ ᱦᱚᱸ ᱡᱚᱢ ᱦᱩᱭᱩᱜᱼᱟ᱾ ᱛᱚ ᱱᱚᱜᱼᱚ ᱱᱚᱝᱠᱟ ᱡᱚᱢ ᱦᱩᱭᱩᱜ ᱠᱟᱱᱟ᱾ ᱟᱯᱮ ᱠᱚ ᱪᱮᱫᱠᱟ ᱯᱮ ᱪᱟᱹᱣᱰᱤᱜ ᱠᱟᱱᱟ, ᱪᱮᱫᱠᱟ ᱯᱮ ᱡᱚᱢ ᱧᱩᱭᱟ, ᱚᱵᱚᱥᱥᱳᱭ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱞᱮ ᱫᱚ ᱱᱚᱜᱼᱚ ᱱᱚᱝᱠᱟ ᱞᱮ ᱡᱚᱢ ᱧᱩᱭᱟ ᱛᱮᱦᱮᱧ ᱞᱮᱠᱟᱱ ᱫᱤᱱ ᱨᱮᱫᱚ᱾ ᱟᱪᱪᱷᱟ, ᱟᱢ ᱫᱚᱢ ᱡᱚᱢ ᱠᱮᱜᱼᱟᱢ ᱦᱮᱸ? ᱦᱮᱸ, ᱡᱚᱢ ᱠᱮᱜᱼᱟᱢ? ᱡᱚᱢ ᱠᱮᱫ ᱡᱚᱛᱚ᱾ ᱴᱷᱤᱠ ᱜᱮᱭᱟ᱾ ᱛᱟᱦᱞᱮ ᱵᱚᱱ ᱡᱚᱢ ᱞᱮᱜᱮ, ᱯᱚᱨᱮᱛᱮ ᱟᱨᱚ᱾